ᱡᱚᱦᱟᱨ ᱜᱮ ᱜᱟᱛᱮ ᱠᱚ᱾ ᱛᱮᱦᱮᱧ ᱫᱚ ᱟᱹᱰᱤ ᱱᱟᱯᱟᱭ ᱠᱟᱛᱷᱟᱧ ᱟᱹᱜᱩ ᱠᱟᱫᱟ ᱟᱵᱚ ᱛᱟᱞᱟᱨᱮ᱾ ᱞᱟᱦᱟᱛᱮᱧ ᱞᱟᱹᱭ ᱟᱠᱟᱫ ᱜᱮᱭᱟ ᱵᱚᱞᱮ ᱜᱷᱤᱨᱱᱤ᱾ ᱜᱷᱤᱨᱱᱤ ᱢᱚᱛᱞᱚᱵ ᱪᱮᱫ ᱦᱩᱭᱩᱜ ᱠᱟᱱᱟ? ᱟᱨ ᱟᱭᱳ ᱮᱱᱛᱮᱫ ᱵᱟᱹᱦᱩ ᱵᱤᱴᱤ ᱜᱷᱤᱨᱱᱤ ᱪᱮᱫ ᱞᱮᱠᱟ ᱛᱮᱠᱚ ᱵᱮᱱᱟᱣᱟ? ᱥᱮ ᱠᱚᱲᱟ ᱛᱟᱠᱚ, ᱠᱚᱲᱟ ᱨᱮᱱ ᱯᱚᱨᱤᱵᱟᱨ ᱥᱮ ᱠᱩᱲᱤ ᱨᱮᱱ ᱯᱚᱨᱤᱵᱟᱨ᱾ ᱠᱚᱲᱟ ᱨᱮᱱ ᱯᱚᱨᱤᱵᱟᱨ ᱱᱤᱭᱟᱹ ᱠᱚ ᱜᱩᱱᱟᱹᱱᱚᱜ ᱠᱟᱱᱟ ᱡᱮ ᱵᱚᱞᱮ ᱤᱧ ᱵᱟᱹᱲᱦᱤᱭᱟᱹ ᱵᱟᱹᱦᱩ ᱠᱩᱲᱤ ᱞᱮ ᱧᱟᱢᱮ, ᱠᱚᱲᱟᱭ ᱢᱮᱱᱟ ᱵᱚᱞᱮ ᱵᱟᱹᱲᱦᱤᱭᱟᱹ ᱠᱩᱲᱤᱧ ᱧᱟᱢᱮ, ᱵᱚᱞᱮ ᱤᱧᱟᱹᱜ ᱚᱲᱟᱜ ᱫᱩᱣᱟᱹᱨ ᱨᱮ ᱥᱟᱶᱦᱟᱭ᱾ ᱱᱤᱭᱟᱹ ᱠᱚ ᱜᱩᱱᱟᱹᱱᱚᱜ ᱠᱟᱱᱟ ᱠᱚᱲᱟ ᱥᱮᱫ ᱨᱮᱱ ᱦᱚᱸ, ᱵᱚᱞᱮ ᱤᱧᱟᱹᱜ ᱚᱲᱟᱜ ᱫᱩᱣᱟᱹᱨ ᱯᱩᱨᱟᱹᱭ ᱧᱮᱞ ᱡᱚᱛᱚᱱ, ᱚᱱᱠᱟᱱ ᱵᱟᱹᱦᱩ ᱠᱩᱲᱤ ᱦᱳᱱᱟ ᱪᱟᱦᱤᱭᱮ᱾ ᱟᱨ ᱜᱚᱜᱚ ᱵᱟᱵᱟ ᱠᱚᱦᱚᱸ ᱢᱮᱱ ᱜᱩᱱᱟᱹᱱᱚᱜ ᱟᱠᱚ ᱱᱤᱝᱠᱟ, ᱵᱚᱞᱮ ᱤᱧ ᱨᱮᱱ ᱵᱤᱴᱤ ᱢᱚᱡᱽ ᱛᱮ ᱮᱱᱛᱮ ᱡᱟᱶᱟᱭ ᱫᱮᱭᱟᱞᱮ ᱥᱮ ᱵᱟᱯᱞᱟ ᱠᱟᱛᱮ ᱞᱮ ᱵᱤᱫᱟᱹᱭ ᱫᱮᱭᱟ, ᱩᱱᱠᱩ ᱦᱚᱸ ᱱᱤᱭᱟᱹ ᱠᱚ ᱜᱩᱱᱟᱹᱱᱚᱜ ᱠᱟᱱᱟ ᱡᱮ ᱵᱚᱞᱮ ᱟᱞᱮᱨᱮᱱ ᱵᱤᱴᱤ ᱮᱴᱟᱜ ᱚᱲᱟᱜ ᱮ ᱪᱟᱞᱟᱜ ᱠᱟᱱᱟ, ᱫᱚ ᱩᱱᱤ ᱦᱚᱸ ᱢᱚᱡᱽ ᱛᱮ ᱛᱟᱦᱮᱱ, ᱢᱚᱡᱽ ᱛᱮ ᱛᱟᱦᱮᱱ ᱚᱱᱟ ᱚᱲᱟᱜ ᱨᱮ, ᱟᱨ ᱢᱚᱡᱽ ᱛᱮ ᱚᱱᱟ ᱜᱷᱟᱨᱚᱸᱡᱽ ᱮ ᱪᱟᱞᱟᱣ᱾ ᱱᱤᱭᱟᱹ ᱠᱚ ᱜᱩᱱᱟᱹᱱᱚᱜ ᱠᱟᱱᱟ ᱟᱵᱚᱱᱟᱜ ᱟᱯᱟᱵᱟᱨᱮ ᱥᱮ ᱠᱩᱲᱤ ᱠᱚᱨᱮᱱ ᱟᱯᱟᱵᱟᱨᱮ, ᱦᱟᱨᱮᱠ ᱱᱤᱭᱟᱹ ᱠᱚ ᱜᱩᱱᱟᱹᱱᱚᱜ ᱠᱟᱱᱟ, ᱵᱚᱞᱮ ᱤᱧ ᱨᱮᱱ ᱵᱤᱴᱤ ᱡᱟᱦᱟᱸ ᱨᱮᱜᱮ ᱪᱟᱞᱟᱜ ᱫᱚ ᱢᱚᱡᱽ ᱛᱮ ᱛᱟᱦᱮᱱ, ᱢᱚᱡᱽ ᱛᱮ ᱠᱟᱹᱢᱤ, ᱢᱚᱡᱽ ᱛᱮ ᱚᱱᱟ ᱚᱲᱟᱜ ᱫᱩᱣᱟᱹᱨ ᱮᱱᱛᱮᱫ ᱧᱮᱞ ᱡᱚᱛᱚᱱ, ᱱᱤᱭᱟᱹ ᱠᱚ ᱜᱩᱱᱟᱹᱱᱚᱜ ᱠᱟᱱᱟ᱾ ᱟᱜᱟᱨ ᱚᱱᱟ ᱵᱤᱪ ᱨᱮ ᱚᱱᱟ ᱠᱷᱚᱡ ᱯᱮ, ᱡᱟᱦᱟᱸ ᱯᱮ ᱡᱟᱶᱟᱭ ᱪᱟᱞᱟᱜ ᱠᱟᱱᱟ, ᱚᱸᱰᱮ ᱠᱷᱚᱡ ᱯᱮ ᱫᱟᱹᱲ ᱟᱹᱜᱩᱭᱮᱫᱟ, ᱛᱚ ᱵᱚᱞᱮ ᱜᱚᱜᱚ ᱵᱟᱵᱟᱣᱟᱜ ᱫᱚ ᱫᱩᱠ ᱫᱚ ᱟᱹᱰᱤ ᱟᱸᱴ ᱨᱟᱹᱯᱩᱫᱚᱜ ᱠᱟᱱᱟ᱾ ᱪᱮᱫᱟᱜ ᱦᱮᱡ ᱮᱱᱟ, ᱪᱮᱫᱟᱜ ᱵᱟᱝ ᱦᱮᱡ ᱮᱱᱟ, ᱪᱮᱫ ᱜᱟᱹᱞᱛᱤ ᱠᱟᱱᱟ, ᱟᱭᱢᱟ ᱞᱮᱠᱟᱱ ᱠᱟᱢᱟᱜ ᱠᱟᱛᱷᱟ ᱦᱩᱭᱩᱜ ᱠᱟᱱᱟ᱾ ᱪᱮᱫᱟᱜ ᱵᱚᱞᱮ ᱵᱳᱡᱽ ᱟᱨ ᱵᱳᱡᱽ ᱛᱟᱦᱮᱱ ᱠᱟᱱᱟ ᱠᱚ᱾ ᱚᱱᱟᱛᱮ ᱤᱧ ᱱᱤᱭᱟᱹ ᱵᱷᱤᱰᱤᱭᱳ ᱢᱟᱫᱽᱫᱷᱚᱢ ᱛᱮ ᱡᱤᱛᱱᱟ ᱵᱷᱤ ᱠᱩᱲᱤ ᱢᱮᱱᱟᱜ ᱯᱮᱭᱟ, ᱡᱤᱛᱱᱟ ᱵᱷᱤ ᱵᱟᱹᱦᱩ ᱵᱤᱴᱤ ᱦᱮᱱᱟᱜ ᱯᱮᱭᱟ, ᱥᱚᱢᱡᱷᱟᱣ ᱤᱧ ᱠᱳᱥᱤᱥ ᱮᱫᱟ ᱵᱚᱞᱮ ᱪᱮᱫ ᱞᱮᱠᱟᱛᱮ ᱡᱟᱶᱟᱭ ᱚᱲᱟᱜ ᱨᱮᱯᱮ ᱛᱟᱦᱮᱱᱟ, ᱪᱮᱫ ᱞᱮᱠᱟᱛᱮ ᱯᱮ ᱚᱱᱟ ᱜᱷᱟᱨᱚᱸᱡᱽ ᱯᱮ ᱪᱟᱞᱟᱣᱟ᱾ ᱚᱱᱟ ᱨᱮᱱᱟᱜ ᱠᱩᱪ ᱛᱟᱹᱨᱤᱠᱟᱧ ᱞᱟᱹᱭ ᱟᱯᱮᱭᱟ, ᱥᱮ ᱯᱮ ᱵᱟᱰᱟᱭ ᱜᱮᱭᱟ, ᱟᱨ ᱦᱚᱲ ᱠᱚ ᱵᱟᱰᱟᱭ ᱜᱮᱭᱟ, ᱥᱮ ᱧᱮᱞ ᱫᱟᱯᱮ, ᱡᱚᱛᱚ ᱯᱮ ᱪᱮᱫ ᱟᱠᱟᱫ ᱜᱮᱭᱟ᱾ ᱞᱮᱠᱤᱱ ᱢᱤᱫᱴᱮᱱ ᱠᱟᱛᱷᱟ ᱯᱮ ᱛᱟᱦᱮᱱ ᱠᱟᱱ ᱜᱮᱭᱟ, ᱞᱮᱠᱤᱱ ᱟᱹᱰᱤ ᱧᱮᱞᱮᱫ ᱠᱚᱣᱟ ᱥᱚᱢᱟᱡᱽ ᱨᱮ ᱵᱚᱞᱮ ᱠᱩᱲᱤ ᱠᱚ ᱠᱩᱪ ᱵᱟᱯᱞᱟ ᱠᱟᱛᱮ ᱠᱩᱪ ᱫᱤᱱ ᱠᱚ ᱛᱟᱦᱮᱱ ᱠᱟᱱᱟ, ᱠᱩᱪ ᱫᱤᱱ ᱠᱚ ᱫᱟᱹᱲ ᱟᱹᱜᱩᱭᱮᱫᱟ᱾ ᱟᱫᱚ ᱚᱱᱠᱟ ᱫᱚ ᱟᱞᱚᱯᱮ ᱠᱟᱹᱢᱤᱭᱟ᱾ ᱢᱤᱫᱴᱮᱱ ᱱᱟᱥᱮᱭᱟᱜ ᱠᱟᱛᱷᱟ ᱡᱮ ᱵᱚᱞᱮ ᱜᱷᱤᱨᱱᱤ ᱫᱚ ᱪᱮᱫ ᱞᱮᱠᱟᱛᱮᱢ ᱵᱮᱱᱟᱣᱟ ᱚᱱᱟ ᱚᱲᱟᱜ ᱨᱮ, ᱮᱱᱛᱮᱫ ᱢᱚᱡᱽ ᱛᱮᱠᱚ ᱵᱟᱯᱞᱟ ᱤᱫᱤ ᱟᱠᱟᱫ ᱢᱮᱭᱟ, ᱚᱱᱟ ᱚᱲᱟᱜ ᱨᱮ ᱜᱷᱤᱨᱱᱤ ᱪᱮᱫ ᱞᱮᱠᱟᱢ ᱵᱮᱱᱟᱣᱟ? ᱟᱨ ᱜᱷᱤᱨᱱᱤ ᱢᱚᱛᱞᱚᱵ ᱪᱮᱫ ᱠᱟᱱᱟ? ᱪᱮᱫᱟᱜ ᱵᱟᱹᱦᱩ ᱵᱤᱴᱤ ᱜᱷᱤᱨᱱᱤ ᱠᱚ ᱢᱮᱛᱟᱣ ᱠᱚᱣᱟ? ᱡᱤᱛᱱᱟ ᱵᱷᱤ ᱟᱯᱮ ᱮᱱᱛᱮ ᱢᱚᱡᱽ ᱛᱮᱠᱚ ᱤᱫᱤᱭᱮᱫ ᱯᱮᱭᱟ ᱠᱚᱲᱟ ᱚᱲᱟᱜ ᱛᱮ, ᱟᱫᱚ ᱚᱸᱰᱮ ᱢᱤᱫᱴᱮᱱ ᱜᱷᱤᱨᱱᱤ ᱵᱮᱱᱟᱣ ᱦᱩᱭᱩᱜᱼᱟ᱾ ᱜᱷᱤᱨᱱᱤ ᱡᱚ ᱵᱟᱠᱚ ᱛᱟᱦᱮᱱᱟ, ᱜᱷᱤᱨᱱᱤ ᱫᱟᱨᱮ ᱡᱚ, ᱮᱱᱛᱮ ᱠᱟᱹᱴᱤᱡ ᱚᱱᱟ ᱜᱟᱰᱟ ᱱᱟᱹᱲᱤ ᱛᱮ ᱢᱤᱫᱴᱮᱱ ᱡᱚᱜ ᱠᱟᱱᱟ ᱠᱟᱹᱴᱤᱡ ᱠᱟᱹᱴᱤᱡ, ᱟᱫᱚ ᱚᱱᱟ ᱜᱷᱤᱨᱱᱤᱭᱮᱫ ᱠᱟᱱ ᱛᱟᱦᱮᱸ ᱟᱹᱞᱤᱧ ᱫᱤᱥᱟᱹᱭᱮᱫ ᱛᱟᱦᱮᱸᱫ, ᱵᱚᱞᱮ ᱜᱷᱤᱨᱱᱤᱭᱮᱫ ᱛᱟᱦᱮᱸᱫ ᱦᱟᱥᱟ ᱨᱮ, ᱮᱱᱛᱮᱫ ᱚᱛ ᱨᱮ ᱡᱤᱛᱱᱟ ᱵᱤ ᱩᱱᱤ ᱜᱷᱤᱨᱱᱤ ᱟᱹᱪᱩᱨᱚᱜᱼᱟ, ᱚᱸᱰᱮ ᱞᱟᱛᱟᱨ ᱨᱮ ᱡᱤᱛᱱᱟ ᱛᱮ ᱟᱹᱪᱩᱨᱚᱜ ᱠᱟᱱ, ᱚᱱᱟ ᱞᱟᱛᱟᱨ ᱨᱮ ᱥᱟᱯᱷᱟ ᱩᱛᱟᱹᱨ ᱮᱫᱟ ᱩᱱᱤ ᱜᱷᱤᱨᱱᱤ᱾ ᱟᱫᱚ ᱚᱱᱠᱟ ᱜᱮ ᱟᱯᱮ ᱦᱚᱸ ᱢᱤᱫᱴᱮᱱ ᱜᱷᱤᱨᱱᱤ ᱢᱮᱱᱟᱜ ᱯᱮ ᱚᱱᱟ ᱚᱲᱟᱜ ᱨᱮ, ᱡᱚ ᱚᱱᱟ ᱚᱲᱟᱜ ᱥᱟᱯᱷᱟ ᱩᱛᱟᱹᱨ ᱯᱮ, ᱪᱮᱫ ᱞᱮᱠᱟ ᱩᱱᱤ ᱜᱷᱤᱨᱱᱤ ᱚᱠᱟ ᱚᱠᱟᱛᱮ ᱟᱹᱪᱩᱨᱚᱜ ᱠᱟᱱ ᱚᱱᱠᱟᱭ ᱥᱟᱯᱷᱟ ᱩᱛᱟᱹᱨ ᱮᱫᱟ᱾ ᱚᱱᱠᱟ ᱜᱮ ᱤᱧ ᱫᱚᱧ ᱢᱮᱱᱫᱟ ᱵᱚᱞᱮ ᱚᱱᱟ ᱚᱲᱟᱜ ᱨᱮᱜᱮ ᱥᱟᱯᱷᱟ ᱩᱛᱟᱹᱨ ᱯᱮ, ᱵᱚᱞᱮ ᱟᱯᱮᱭᱟᱜ ᱨᱚᱲ ᱞᱟᱸᱫᱟ ᱛᱮ, ᱫᱩᱲᱩᱵ ᱛᱤᱸᱜᱩᱱ ᱛᱮ, ᱵᱮᱣᱦᱟᱨ ᱛᱮ, ᱪᱟᱞ ᱪᱚᱞᱚᱱ ᱥᱟᱹᱦᱤ ᱫᱚᱦᱚᱭ ᱛᱟᱵᱚᱱ ᱯᱮ᱾ ᱥᱮ ᱟᱨ ᱵᱟᱹᱲᱦᱤᱭᱟᱹ ᱚᱲᱟᱜ ᱫᱩᱣᱟᱹᱨ ᱵᱚᱞᱮ ᱪᱮᱫ ᱞᱟᱹᱜᱤᱫ ᱩᱱᱠᱩ ᱦᱚᱸᱠᱚ ᱢᱮᱱ ᱵᱚᱞᱮ ᱠᱚᱲᱟ ᱟᱭᱳ ᱛᱟᱠᱚ ᱦᱚᱸᱠᱚ ᱢᱮᱱ ᱥᱮ ᱠᱚᱲᱟ ᱟᱭᱳ ᱵᱟᱵᱟ ᱠᱚ ᱢᱮᱱ ᱵᱚᱞᱮ ᱟᱞᱮ, ᱩᱱᱠᱩ ᱦᱚᱸᱠᱚ ᱢᱮᱱᱫᱟ ᱵᱚᱞᱮ ᱟᱞᱮ ᱨᱮᱱ ᱵᱟᱹᱦᱩ ᱠᱩᱲᱤ ᱢᱚᱡᱽ ᱮ ᱛᱟᱦᱮᱱ ᱟᱨ ᱢᱚᱡᱽ ᱮ ᱜᱩᱱᱟᱹᱱᱚᱜ ᱟᱨ ᱢᱚᱡᱽ ᱱᱤᱭᱟᱹ ᱚᱲᱟᱜ ᱫᱩᱣᱟᱹᱨᱮ ᱪᱟᱞᱟᱣ, ᱱᱤᱭᱟᱹ ᱠᱚ ᱜᱩᱱᱟᱹᱱᱚᱜ ᱠᱟᱱᱟ᱾ ᱟᱫᱚ ᱚᱱᱟᱜᱮ ᱤᱧ ᱫᱚ ᱟᱯᱮ ᱢᱤᱫᱴᱮᱱ ᱞᱟᱹᱪᱷᱢᱤ ᱠᱟᱱᱟ ᱯᱮ, ᱠᱩᱲᱤ ᱡᱚᱱᱟ ᱥᱮ ᱵᱟᱹᱦᱩ ᱵᱤᱴᱤᱧ ᱢᱮᱛᱟ ᱯᱮ ᱠᱟᱱᱟ, ᱢᱤᱫᱴᱮᱱ ᱟᱯᱮ ᱞᱟᱹᱪᱷᱢᱤ ᱠᱟᱱᱟ ᱯᱮ, ᱚᱱᱟ ᱚᱲᱟᱜ ᱫᱩᱣᱟᱹᱨ ᱯᱮ ᱥᱟᱢᱵᱲᱟᱣᱟ ᱯᱮ, ᱧᱮᱞᱟ ᱯᱮ, ᱡᱚᱛᱚᱱᱟ, ᱢᱤᱫᱴᱮᱱ ᱞᱟᱹᱪᱷᱢᱤ ᱨᱮᱱᱟᱜ ᱫᱟᱨᱡᱟ ᱠᱟᱱ ᱛᱟᱯᱮᱭᱟ᱾ ᱟᱫᱚ ᱚᱱᱠᱟ ᱜᱮ ᱡᱚ ᱜᱷᱤᱨᱱᱤ ᱟᱹᱪᱩᱨᱚᱜ ᱠᱟᱱ, ᱚᱱᱠᱟ ᱜᱮ ᱥᱟᱯᱷᱟᱭ ᱯᱮ ᱚᱱᱟ ᱚᱲᱟᱜ ᱫᱩᱣᱟᱹᱨ, ᱡᱤᱛᱱᱟ ᱯᱮ ᱟᱹᱪᱩᱨᱚᱜ ᱠᱟᱱ ᱚᱱᱟ ᱚᱲᱟᱜ ᱫᱩᱣᱟᱹᱨ ᱨᱮ, ᱵᱟᱲᱜᱮ, ᱠᱩᱞᱦᱤ, ᱨᱟᱪᱟ, ᱚᱲᱟᱜ ᱫᱩᱣᱟᱹᱨ, ᱦᱟᱱᱟ ᱱᱤᱭᱟᱹ ᱡᱚᱛᱚ ᱯᱩᱨᱟᱹ ᱥᱟᱯᱷᱟ ᱥᱟᱹᱯᱷᱤ ᱛᱟᱦᱮᱱᱟ, ᱛᱚᱵᱮ ᱢᱚᱡᱽ ᱟᱹᱭᱠᱟᱹᱜᱼᱟ᱾ ᱵᱚᱞᱮ ᱟᱛᱳ ᱠᱚᱨᱮᱱ ᱦᱚᱲ ᱠᱚ ᱢᱮᱱᱟ ᱵᱚᱞᱮ ᱵᱟᱹᱲᱦᱤᱭᱟᱹ ᱵᱟᱹᱦᱩ ᱠᱩᱲᱤ ᱠᱟᱱᱟᱭ, ᱥᱮ ᱵᱟᱹᱲᱦᱤᱭᱟᱹ ᱨᱚᱲ ᱞᱟᱸᱫᱟᱭ, ᱫᱩᱲᱩᱵ ᱛᱤᱸᱜᱩᱜ ᱠᱟᱱᱟ, ᱵᱚᱞᱮ ᱟᱢᱟᱜ ᱥᱟᱨᱦᱟᱣ ᱦᱩᱭᱩᱜ᱾ ᱦᱮᱸ, ᱠᱩᱪ ᱵᱚᱞᱮ ᱦᱟᱱᱦᱟᱨᱤᱧ ᱦᱚᱧᱦᱟᱨᱤᱧ ᱠᱚ ᱠᱩᱪ ᱠᱚ ᱢᱮᱱᱟᱜ ᱠᱚᱣᱟ, ᱵᱚᱞᱮ ᱚᱠᱚᱭ ᱫᱚᱠᱚ ᱢᱮᱱᱟ ᱵᱚᱞᱮ ᱟᱞᱮᱭᱟᱜ ᱠᱟᱛᱷᱟ ᱜᱮ ᱵᱟᱹᱦᱩ ᱵᱤᱴᱤ ᱟᱸᱡᱚᱢ, ᱟᱨ ᱟᱸᱡᱚᱢ ᱢᱟ ᱦᱩᱭᱩᱜ ᱜᱮ, ᱡᱟᱶᱟᱭ ᱪᱟᱞᱟᱣ ᱠᱟᱱᱟ ᱯᱮ ᱟᱨ ᱚᱸᱰᱮ ᱫᱚ ᱟᱸᱡᱚᱢ ᱦᱩᱭᱩᱜ ᱜᱮᱭᱟ, ᱢᱤᱫ ᱵᱟᱨ ᱠᱟᱛᱷᱟ ᱪᱮᱛᱟᱱ ᱞᱟᱛᱟᱨ ᱦᱩᱭᱩᱜ ᱜᱮᱭᱟ᱾ ᱟᱫᱚ ᱚᱱᱟ ᱠᱚᱛᱮ ᱠᱟᱛᱷᱟ ᱟᱞᱚᱯᱮ ᱮᱸᱫᱽᱨᱮᱜᱼᱟ᱾ ᱪᱮᱫᱟᱜ ᱱᱤᱭᱟᱹ ᱞᱟᱭᱤᱯᱷ ᱟᱹᱰᱤ ᱡᱤᱞᱤᱧᱟᱜ ᱠᱟᱱᱟ, ᱟᱹᱰᱤ ᱱᱤᱭᱟᱹ ᱡᱚᱵ ᱛᱟᱠ ᱡᱤᱣᱮᱫ ᱵᱚᱱ ᱛᱟᱦᱮᱱ, ᱚᱱᱟ ᱚᱲᱟᱜ ᱵᱚ ᱛᱟᱦᱮᱸ ᱦᱩᱭᱩᱜ ᱛᱟᱵᱚᱱᱟ, ᱥᱮ ᱛᱟᱦᱮᱸ ᱦᱩᱭᱩᱜ ᱛᱟᱯᱮᱭᱟ ᱠᱩᱲᱤ ᱠᱚ᱾ ᱟᱫᱚ ᱱᱟᱥᱮ ᱱᱟᱥᱮ ᱠᱟᱛᱷᱟ ᱫᱚ ᱟᱞᱚᱯᱮ ᱥᱟᱵᱟ, ᱟᱯᱮ ᱥᱟᱵ ᱞᱮᱠᱷᱟᱡ ᱫᱚ ᱚᱱᱟ ᱚᱲᱟᱜ ᱫᱩᱣᱟᱹᱨ ᱵᱟᱹᱲᱤᱡᱚᱜ ᱠᱟᱱᱟ᱾ ᱟᱨ ᱠᱩᱲᱤ ᱡᱚᱱᱟ ᱫᱚ ᱵᱟᱹᱦᱩ ᱵᱤᱴᱤ ᱡᱮᱫᱟ ᱛᱮᱧ ᱧᱮᱞᱮᱫ ᱠᱚ ᱥᱟᱵ ᱞᱮᱠᱷᱟᱡ ᱠᱚ ᱠᱟᱛᱷᱟ ᱵᱟᱝ, ᱮᱱᱛᱮ ᱜᱚᱜᱚ ᱵᱟᱵᱟ ᱚᱱᱟ ᱦᱟᱱᱦᱟᱨᱤᱧ ᱦᱚᱧᱦᱟᱨᱤᱧᱟᱜ ᱫᱚ ᱵᱚᱞᱮ ᱟᱨ ᱟᱹᱰᱤ ᱟᱸᱴ ᱡᱷᱟᱜᱽᱲᱟ ᱯᱟᱭᱫᱟᱜ ᱠᱟᱱᱟ ᱟᱨ ᱚᱱᱟ ᱚᱲᱟᱜ ᱫᱩᱣᱟᱹᱨ ᱵᱟᱹᱲᱤᱡᱚᱜ ᱠᱟᱱᱟ᱾ ᱟᱫᱚ ᱱᱤᱭᱟᱹ ᱜᱮ ᱟᱯᱮ ᱠᱚᱴᱷᱮᱱ ᱱᱮᱦᱚᱨ, ᱡᱮ ᱵᱚᱞᱮ ᱡᱟᱦᱟᱸ ᱴᱷᱮᱡ ᱯᱮ ᱢᱚᱡᱽ ᱛᱮᱯᱮ ᱪᱟᱞᱟᱜ ᱠᱟᱱᱟ, ᱵᱟᱯᱞᱟ ᱤᱫᱤᱭᱮᱫ ᱯᱮᱭᱟ ᱠᱚ, ᱵᱚᱞᱮ ᱩᱱᱠᱩ ᱜᱷᱤᱨᱱᱤ ᱞᱮᱠᱟ ᱜᱮ ᱵᱮᱱᱟᱜ ᱯᱮ, ᱡᱮ ᱵᱚᱞᱮ ᱚᱱᱟ ᱚᱲᱟᱜ ᱥᱟᱯᱷᱟ ᱩᱛᱟᱹᱨ ᱯᱮ᱾ ᱩᱱᱠᱩᱣᱟᱜ ᱥᱳᱪ, ᱩᱱᱠᱩᱣᱟᱜ ᱤᱭᱟᱹ ᱥᱟᱯᱷᱟ ᱦᱚᱪᱚᱭ ᱢᱮ, ᱩᱱᱠᱩᱣᱟᱜ ᱞᱟᱹᱪᱷᱢᱤ ᱵᱮᱱᱟᱜ ᱢᱮ, ᱡᱮ ᱵᱚᱞᱮ ᱟᱢᱟᱜ ᱩᱱᱠᱩᱣᱟᱜ ᱡᱚ ᱜᱷᱟᱨᱚᱸᱡᱽ ᱢᱮᱱᱟᱜ, ᱚᱱᱟ ᱥᱟᱯᱷᱟᱭ ᱢᱮ᱾ ᱟᱢᱟᱜ ᱥᱚᱢᱟᱡᱽ ᱤᱭᱟᱹ ᱜᱷᱟᱨᱚᱸᱡᱽ ᱠᱟᱱ, ᱡᱚᱢ ᱡᱟᱶᱟᱭ ᱪᱟᱞᱟᱜ ᱠᱟᱱ, ᱚᱸᱰᱮ ᱟᱢᱟᱜ ᱜᱷᱟᱨᱚᱸᱡᱽ ᱠᱟᱱ ᱜᱮᱭᱟ, ᱟᱢᱟᱜ ᱚᱲᱟᱜ ᱠᱟᱱ ᱜᱮᱭᱟ ᱚᱱᱟ ᱫᱚ᱾ ᱪᱮᱫ ᱞᱮᱠᱟ ᱮᱱᱛᱮᱫ ᱜᱚᱜᱚ ᱚᱲᱟᱜ ᱨᱮᱢ ᱛᱟᱦᱮᱸ ᱠᱟᱱ, ᱚᱱᱠᱟ ᱤᱭᱟᱹ ᱦᱚᱧᱦᱟᱨᱤᱧ ᱦᱟᱱᱦᱟᱨᱤᱧ ᱚᱲᱟᱜ ᱨᱮ ᱛᱟᱦᱮᱱ ᱢᱮ, ᱛᱚ ᱟᱹᱰᱤ ᱵᱟᱹᱲᱦᱤᱭᱟᱹᱜᱼᱟ᱾ ᱟᱯᱮ ᱟᱹᱰᱤ ᱟᱥ ᱧᱮᱞ ᱯᱮ, ᱡᱚ ᱟᱯᱮ ᱠᱚᱨᱮ ᱵᱟᱹᱦᱩ ᱜᱩᱴᱤ ᱯᱮ ᱪᱟᱞᱟᱜ ᱠᱟᱱᱟ, ᱛᱚ 1 ᱥᱟᱞ ᱵᱟᱫ ᱢᱤᱫᱴᱮᱱ ᱜᱤᱫᱽᱨᱟᱹ ᱨᱮᱱᱟᱜ ᱟᱥ ᱛᱟᱦᱮᱱ ᱠᱟᱱᱟ, ᱵᱚᱞᱮ ᱜᱤᱫᱽᱨᱟᱹᱭ ᱦᱮᱡ ᱞᱮᱱ ᱠᱷᱟᱡ ᱱᱤᱭᱟᱹ ᱚᱲᱟᱜ ᱨᱮᱱ, ᱵᱚᱞᱮ ᱟᱹᱰᱤ ᱨᱟᱹᱥᱠᱟᱹᱣᱟᱱ ᱠᱟᱛᱷᱟ᱾ ᱟᱯᱮ ᱧᱮᱞ ᱯᱮ ᱛᱤᱱᱟᱹᱜ ᱦᱟᱹᱥᱩ ᱯᱮ ᱥᱟᱦᱟᱣ ᱮᱫᱟ, ᱛᱤᱱᱟᱹᱜ ᱦᱟᱹᱥᱩ ᱚᱱᱟ ᱮᱱᱛᱮ ᱚᱱᱟ ᱟᱯᱮ ᱜᱤᱫᱽᱨᱟᱹ ᱮᱱᱛᱮᱫ ᱜᱤᱫᱽᱨᱟᱹ ᱦᱩᱭᱩᱜ ᱞᱟᱹᱜᱤᱫ ᱛᱮ ᱛᱤᱱᱟᱹᱜ ᱦᱟᱹᱥᱩ ᱯᱮ ᱥᱟᱦᱟᱣ ᱮᱫᱟ, ᱱᱤᱭᱟᱹ ᱟᱯᱮ ᱜᱩᱱᱟᱹᱱᱚᱜ ᱯᱮ᱾ ᱵᱚᱞᱮ ᱩᱱᱟᱹᱜ ᱦᱟᱹᱥᱩ ᱥᱟᱦᱟᱣ ᱠᱟᱛᱮᱫ ᱜᱤᱫᱽᱨᱟᱹ ᱞᱮ ᱯᱟᱭᱫᱟᱭᱮᱫ ᱠᱚᱣᱟ, ᱯᱟᱭᱫᱟᱭᱮᱫ ᱯᱮᱭᱟ, ᱥᱚᱨᱤ, ᱯᱟᱭᱫᱟᱭᱮᱫ ᱠᱚᱣᱟ ᱯᱮ, ᱱᱤᱭᱟᱹ ᱜᱩᱱᱟᱹᱱᱚᱜ ᱯᱮ᱾ ᱚᱱᱟ ᱚᱲᱟᱜ ᱨᱮ ᱨᱟᱹᱥᱠᱟᱹ ᱞᱟᱹᱜᱤᱫ ᱛᱮ ᱩᱱᱟᱹᱜ ᱦᱟᱹᱥᱩ ᱥᱟᱦᱟᱣ ᱠᱟᱛᱮ ᱯᱮ ᱯᱟᱭᱫᱟᱭᱮᱫ ᱯᱮ ᱥᱮ, ᱥᱚᱨᱤ, ᱱᱟᱥᱮᱭᱟᱜ ᱜᱟᱹᱞᱛᱤᱧ ᱨᱚᱲ ᱮᱫᱟ, ᱯᱟᱥᱮᱡ ᱯᱮ ᱚᱸᱰᱮ ᱯᱮ ᱯᱟᱭᱫᱟᱭᱮᱫ ᱠᱚᱣᱟ, ᱢᱤᱫᱴᱮᱱ ᱪᱮᱫ ᱨᱟᱹᱥᱠᱟᱹ ᱯᱮ ᱯᱟᱭᱫᱟᱭᱮᱫᱟ, ᱢᱤᱫᱴᱮᱱ ᱫᱩᱞᱟᱹᱲ ᱯᱮ ᱯᱟᱭᱫᱟᱭᱮᱫᱟ᱾ ᱜᱤᱫᱽᱨᱟᱹ ᱢᱟᱫᱽᱫᱷᱚᱢ ᱛᱮ, ᱢᱤᱫᱴᱮᱱ ᱠᱟᱹᱴᱤᱡ ᱰᱮᱡ ᱜᱤᱫᱽᱨᱟᱹ ᱢᱟᱫᱽᱫᱷᱚᱢ ᱛᱮ ᱢᱤᱫᱴᱮᱱ ᱚᱸᱰᱮ ᱚᱱᱟ ᱚᱲᱟᱜ ᱨᱮ ᱨᱟᱹᱥᱠᱟᱹ ᱯᱮ ᱯᱟᱭᱫᱟᱭᱮᱫᱟ᱾ ᱩᱱᱟᱹᱜ ᱢᱟᱦᱟᱱ ᱦᱚᱲ ᱠᱟᱱᱟ ᱯᱮ, ᱩᱱᱟᱹᱜ ᱞᱟᱪᱷᱢᱤ ᱠᱟᱱᱟ ᱯᱮ᱾ ᱱᱤᱭᱟᱹ ᱠᱚ ᱟᱯᱮ ᱠᱟᱛᱷᱟ ᱵᱩᱡᱷᱟᱹᱣ ᱦᱳᱱᱟ ᱪᱟᱦᱤᱭᱮ᱾ ᱟᱜᱟᱨ ᱟᱯᱮ ᱜᱮ ᱱᱤᱭᱟᱹ ᱠᱚ ᱠᱟᱛᱷᱟ ᱵᱟᱯᱮ ᱵᱩᱡᱷᱟᱹᱣᱟ, ᱫᱚ ᱪᱮᱫ ᱞᱮᱠᱟ ᱦᱩᱭᱩᱜᱼᱟ? ᱦᱮᱸ, ᱟᱯᱮ ᱚᱱᱠᱟᱱ ᱞᱟᱪᱷᱢᱤ ᱠᱟᱱᱟ ᱯᱮ, ᱡᱟᱦᱟᱸ ᱛᱤᱱᱟᱹᱜ ᱮᱱᱛᱮ ᱩᱱᱤ ᱠᱚᱲᱟᱭ ᱵᱟᱹᱲᱤᱡ, ᱥᱮ ᱡᱟᱦᱟᱸ ᱛᱤᱱᱟᱹᱜ ᱠᱚᱲᱟᱭ ᱩᱱᱤᱭᱟᱜ ᱥᱳᱪ ᱵᱟᱹᱲᱤᱡ ᱛᱟᱭ, ᱟᱜᱟᱨ ᱟᱭᱳ ᱦᱚᱲ ᱯᱮ, ᱟᱯᱮ ᱵᱟᱹᱦᱩ ᱵᱤᱴᱤ ᱯᱮ ᱢᱮᱱ ᱞᱮᱠᱷᱟᱡ ᱫᱚ ᱩᱱᱤ ᱠᱚᱲᱟᱣᱟᱜ ᱥᱳᱪ ᱯᱮ ᱵᱚᱫᱚᱞ ᱫᱟᱲᱮᱭᱟᱜᱼᱟ, ᱥᱮ ᱩᱱᱠᱩ ᱚᱱᱟ ᱚᱲᱟᱜ ᱨᱮᱱᱟᱜ ᱥᱳᱪ ᱯᱮ ᱵᱚᱫᱚᱞ ᱫᱟᱲᱮᱭᱟᱜᱼᱟ᱾ ᱛᱚ ᱱᱟᱥᱮᱭᱟᱜ ᱴᱮᱠᱱᱤᱠ ᱛᱮ ᱪᱟᱞᱟᱜ ᱯᱮ, ᱱᱟᱥᱮᱭᱟᱜ ᱫᱤᱢᱟᱜᱽ ᱛᱮ ᱪᱟᱞᱟᱜ ᱛᱟᱵᱚᱱ ᱯᱮ, ᱛᱚᱵᱮ ᱟᱹᱱᱤᱡ ᱜᱮ ᱚᱱᱟ ᱚᱲᱟᱜ ᱢᱚᱡᱽ ᱛᱮ ᱪᱟᱞᱟᱜᱼᱟ ᱟᱨ ᱥᱚᱝᱥᱟᱨ ᱵᱟᱲᱦᱟᱣᱟ᱾ ᱢᱟᱱ ᱞᱤᱭᱟ ᱡᱟᱭ ᱟᱯᱮ ᱚᱱᱟ ᱚᱲᱟᱜ ᱨᱮ ᱟᱜᱟᱨ ᱠᱚᱲᱟᱣᱟᱜ ᱛᱮ ᱜᱚᱪᱚ ᱢᱮᱱᱟᱜ ᱛᱟᱭ ᱠᱷᱟᱡ, ᱛᱚ ᱪᱮᱫ ᱜᱟ ᱦᱩᱭᱩᱜ ᱠᱟᱱᱟ? ᱢᱮᱛᱟᱭᱟᱢ ᱟᱹᱰᱤ ᱜᱚᱪᱚ ᱯᱟᱹᱴᱤ ᱠᱟᱱᱟ, ᱵᱟᱝ ᱞᱟᱸᱫᱟ ᱦᱚᱪᱚᱭᱮᱫ ᱯᱮᱭᱟᱹᱧ ᱦᱟᱸᱜ, ᱟᱹᱰᱤ ᱜᱚᱪᱚ ᱯᱟᱹᱴᱤ ᱠᱟᱱᱟ, ᱜᱚᱪᱚ ᱦᱚᱭᱚ ᱜᱤᱰᱤ ᱠᱟᱜ ᱢᱮ᱾ ᱫᱚᱥᱟᱨ ᱦᱤᱞᱳᱜ ᱩᱱᱤ ᱵᱮᱪᱟᱨᱟ ᱪᱟᱞᱟᱣ ᱠᱟᱛᱮ ᱤᱭᱟᱹ ᱴᱷᱮᱡ, ᱱᱟᱹᱣ ᱴᱷᱮᱡ ᱚᱱᱟ ᱦᱚᱭᱚ ᱜᱚᱪᱚ ᱫᱚ ᱦᱚᱭᱚ ᱜᱤᱰᱤ ᱠᱟᱜ ᱠᱟᱱᱟ᱾ ᱢᱟ ᱧᱮᱞ ᱯᱮ, ᱩᱱᱟᱹᱜ ᱦᱩᱱᱟᱹᱨ᱾ ᱟᱨ ᱵᱟᱵᱟ ᱦᱚᱲᱟᱜ ᱤᱭᱟᱹ ᱱᱤᱭᱟᱹ ᱜᱚᱪᱚ ᱛᱟᱦᱮᱱ ᱠᱷᱟᱱ ᱱᱤᱭᱟᱹ ᱫᱚ ᱥᱟᱱ ᱠᱟᱱᱟ᱾ ᱜᱚᱪᱚ ᱵᱟᱝ ᱛᱟᱦᱮᱱ ᱠᱷᱟᱡ ᱫᱚ ᱵᱚᱞᱮ ᱠᱚᱲᱟ ᱠᱚᱲᱟ ᱦᱚᱸ ᱵᱟᱠᱚ ᱧᱮᱞᱚᱜᱼᱟ᱾ ᱟᱨ ᱚᱱᱟ ᱯᱮ ᱦᱚᱭᱚ ᱜᱚᱰᱚᱡ ᱦᱚᱪᱚ ᱠᱚᱣᱟ᱾ ᱱᱚᱰᱮ ᱜᱩᱱᱟᱹᱱᱚᱜ ᱯᱮ ᱵᱚᱞᱮ ᱛᱤᱱᱟᱹᱜ ᱥᱚᱠᱛᱤ ᱦᱮᱱᱟᱜ ᱛᱟᱞᱮᱭᱟ, ᱵᱚᱞᱮ ᱚᱱᱟ ᱜᱚᱪᱚ ᱞᱮ ᱦᱚᱭᱚ ᱦᱚᱪᱚ, ᱟᱞᱮ ᱞᱮ ᱢᱮᱱᱫᱟ, ᱛᱚᱵᱮ ᱩᱱᱠᱩ ᱵᱟᱵᱟ ᱦᱚᱲ ᱠᱚ ᱦᱚᱭᱚᱭᱮᱫᱟ᱾ ᱵᱚᱞᱮ ᱟᱯᱮᱭᱟᱜ ᱠᱟᱛᱷᱟ ᱠᱚ ᱟᱸᱡᱚᱢ ᱮᱫᱟ, ᱚᱱᱟ ᱜᱚᱪᱚ ᱠᱚ ᱦᱚᱭᱚ ᱜᱤᱰᱤ ᱠᱟᱜ ᱠᱟᱱᱟ ᱟᱨ ᱛᱟᱦᱮᱱ ᱠᱟᱱᱟ ᱟᱯᱮ ᱥᱚᱸᱜᱮ ᱛᱮ᱾ ᱦᱮᱸ, ᱱᱩᱠᱩ ᱠᱟᱛᱷᱟ ᱤᱧ ᱨᱮ ᱵᱟᱯᱮ ᱵᱩᱡᱷᱟᱹᱣᱮᱫ ᱠᱟᱱᱟ ᱤᱧ ᱪᱮᱫ ᱤᱧ ᱢᱮᱱᱫᱟ᱾ ᱟᱨ ᱥᱚᱢᱚᱡᱽᱫᱟᱨ ᱜᱮᱭᱟ ᱯᱮ, ᱵᱩᱡᱷᱟᱹᱣ ᱠᱮᱫ ᱛᱤᱧ ᱜᱮᱭᱟ ᱯᱮ ᱤᱧᱟᱹᱜ ᱠᱟᱛᱷᱟ ᱫᱚ᱾ ᱱᱤᱭᱟᱹ ᱵᱷᱤᱰᱤᱭᱳ ᱟᱹᱰᱤ ᱟᱸᱴ ᱡᱤᱞᱤᱧᱚᱜ ᱠᱟᱱᱟ ᱟᱨ ᱩᱱᱟᱹᱜ ᱟᱭᱢᱟ ᱰᱷᱮᱨ ᱠᱟᱛᱷᱟ ᱢᱮᱱᱟᱜᱼᱟ ᱱᱤᱭᱟᱹ ᱵᱤᱪ ᱨᱮ, ᱟᱹᱰᱤ ᱨᱟᱹᱥᱠᱟᱹ ᱨᱟᱹᱥᱠᱟᱹ ᱠᱟᱛᱷᱟ ᱢᱮᱱᱟᱜᱼᱟ, ᱞᱮᱠᱤᱱ ᱵᱷᱤᱰᱤᱭᱳ ᱡᱟᱫᱟ ᱡᱟᱫᱟ ᱡᱤᱞᱤᱧᱚᱜ ᱠᱟᱱᱟ, ᱚᱱᱟᱛᱮ ᱤᱧ ᱫᱚ ᱵᱟᱹᱧ ᱵᱮᱱᱟᱣᱟ ᱩᱱᱟᱹᱜ ᱡᱤᱞᱤᱧ᱾ ᱵᱟᱱᱟ ᱟᱹᱰᱤ ᱢᱚᱡᱽ ᱢᱚᱡᱽ ᱠᱟᱛᱷᱟᱧ ᱤᱫᱤ ᱠᱮᱭᱟ, ᱞᱮᱠᱤᱱ ᱪᱮᱫ ᱮᱢ ᱢᱮᱱᱟ, ᱡᱟᱫᱟ ᱴᱟᱭᱤᱢ ᱦᱩᱭᱩᱜ ᱠᱟᱱᱟ ᱟᱨ ᱡᱟᱫᱟ ᱥᱚᱢᱚᱭ ᱵᱟᱯᱮ ᱩᱱᱟᱹᱜ ᱤᱭᱟᱹ ᱡᱤᱞᱤᱧ ᱵᱟᱯᱮ ᱵᱷᱤᱰᱤᱭᱳ ᱵᱟᱯᱮ ᱧᱮᱞ ᱮᱫᱟ, ᱚᱱᱟ ᱤᱭᱟᱹᱛᱮ᱾ ᱢᱟ ᱛᱚᱵᱮ ᱟᱜᱟᱨ ᱨᱟᱹᱥᱠᱟᱹ ᱯᱮ ᱟᱹᱭᱠᱟᱹᱣ ᱠᱷᱟᱡ ᱫᱚ ᱵᱚᱞᱮ ᱱᱤᱭᱟᱹ ᱪᱮᱱᱮᱞ ᱥᱟᱱᱛᱟᱲ ᱥᱚᱢᱟᱡᱽ ᱵᱤᱴᱤ ᱪᱮᱱᱮᱞ ᱫᱚ ᱥᱟᱵᱥᱠᱨᱟᱭᱤᱵ ᱠᱟᱛᱮ ᱪᱟᱞᱟᱜ ᱯᱮ᱾ ᱛᱚᱵᱮ ᱟᱱᱮ ᱜᱮ ᱟᱨ ᱤᱧ ᱦᱚᱸ ᱢᱳᱴᱤᱵᱷᱮᱥᱚᱱ ᱤᱧ ᱵᱚᱞᱮ ᱤᱧ ᱦᱚᱸ ᱟᱨ ᱵᱟᱹᱲᱤᱡ ᱫᱚ ᱵᱟᱹᱲᱤᱡ ᱟᱯᱮ ᱠᱚ ᱛᱟᱞᱟ ᱠᱟᱛᱷᱟᱧ ᱫᱚᱦᱚ ᱫᱟᱲᱮᱭᱟᱜᱼᱟ᱾ ᱟᱯᱮ ᱥᱟᱵᱥᱠᱨᱟᱭᱤᱵ ᱵᱟᱯᱮ ᱥᱟᱵᱥᱠᱨᱟᱭᱤᱵ ᱫᱚ ᱛᱷᱚᱲᱟ ᱥᱮ ᱫᱩᱠ ᱧᱚᱜ ᱤᱧ ᱟᱹᱭᱠᱟᱹᱣᱟ ᱛᱚ᱾ ᱛᱚ ᱢᱟ ᱛᱚᱵᱮ ᱤᱱᱟᱹ ᱜᱮᱧ ᱜᱟᱞᱢᱟᱨᱟᱣᱟ, ᱟᱨ ᱠᱚ ᱵᱷᱤᱰᱤᱭᱳ ᱨᱮ ᱟᱨ ᱠᱚ ᱱᱟᱯᱟᱭ ᱱᱟᱯᱟᱭ ᱠᱟᱛᱷᱟᱧ ᱟᱹᱜᱩᱭᱟ᱾ ᱢᱟ ᱛᱚᱵᱮ ᱡᱚᱦᱟᱨ ᱜᱮ᱾